ᱢᱚᱭᱩᱨᱵᱷᱚᱸᱡᱽ ᱦᱚᱱᱚᱛ ᱠᱚᱯᱛᱤᱯᱚᱫᱟ ᱨᱮᱱᱟᱜ ᱥᱟᱜᱚᱨᱥᱟᱦᱤ ᱟᱨ ᱠᱟᱯᱟᱞᱪᱩᱣᱟ, ᱱᱚᱣᱟ ᱵᱟᱨᱭᱟ ᱟᱹᱛᱩ ᱱᱤᱛ ᱫᱷᱟᱹᱵᱤᱡ ᱦᱚᱸ ᱢᱮᱱᱟᱜ ᱟᱠᱟᱫᱼᱟ ᱧᱩᱛᱟᱹᱛ ᱨᱮ᱾ 4 ᱥᱮᱨᱢᱟ ᱦᱩᱭᱱᱟ ᱚᱲᱟᱜ ᱨᱮ ᱞᱟᱭᱤᱱᱢᱮᱱ ᱦᱮᱡ ᱠᱟᱛᱮᱱ ᱞᱟᱴᱷᱟ ᱦᱚᱴᱚ ᱠᱟᱜ ᱛᱟᱦᱮᱱ ᱠᱚ ᱢᱤᱴᱟᱨ ᱵᱳᱨᱰ, ᱢᱮᱱᱠᱷᱟᱱ 4 ᱥᱮᱨᱢᱟ ᱢᱩᱫᱽ ᱨᱮ ᱱᱤᱛ ᱫᱷᱟᱹᱵᱤᱡ ᱛᱮ ᱵᱟᱝ ᱵᱤᱫ ᱟᱠᱟᱱᱟ ᱵᱤᱡᱽᱞᱤ ᱵᱟᱹᱛᱤ ᱨᱮᱱᱟᱜ ᱠᱷᱩᱱᱴᱤ ᱟᱨ ᱚᱱᱟ ᱥᱟᱶ ᱥᱟᱶᱛᱮ ᱵᱟᱝ ᱚᱨ ᱟᱠᱟᱱᱟ ᱛᱟᱨ᱾ ᱵᱟᱝ ᱡᱩᱞ ᱟᱠᱟᱱᱟ ᱢᱤᱫᱴᱟᱝ ᱦᱚᱸ ᱱᱤᱛ ᱫᱷᱟᱹᱵᱤᱡ ᱛᱮ ᱵᱤᱡᱽᱞᱤ ᱵᱟᱹᱛᱤ᱾ ᱱᱚᱣᱟ ᱟᱹᱛᱩ ᱨᱮᱱ ᱦᱚᱲ ᱠᱚ ᱥᱮᱨᱢᱟ ᱛᱟᱭᱚᱢ ᱥᱮᱨᱢᱟ ᱠᱷᱟᱹᱞᱤ ᱮᱲᱮ ᱦᱚᱪᱚᱜ ᱠᱟᱱᱟ ᱠᱚ, ᱢᱮᱱᱠᱷᱟᱱ ᱟᱫᱚ ᱵᱟᱝ᱾ ᱛᱮᱦᱮᱧ ᱟᱠᱚᱣᱟᱜ ᱫᱟᱹᱵᱤ ᱯᱩᱨᱚᱱ ᱦᱚᱪᱚᱭ ᱞᱟᱹᱜᱤᱫ ᱛᱮ ᱟᱠᱚ ᱩᱫᱩᱜ ᱥᱚᱫᱚᱨ ᱠᱮᱜᱼᱟ ᱠᱚ ᱦᱩᱞᱥᱟᱹᱭ ᱟᱨ ᱚᱱᱟ ᱥᱟᱶᱛᱮ ᱠᱚᱨᱟᱣ ᱞᱮᱫ ᱛᱟᱦᱮᱱ ᱠᱚ ᱰᱟᱦᱟᱨ ᱡᱟᱸᱜᱮ᱾ ᱫᱤᱥᱚᱢ ᱯᱷᱩᱨᱜᱟᱹᱞ ᱠᱟᱛᱮ ᱜᱮ ᱥᱮᱨᱢᱟ ᱠᱷᱚᱱ ᱦᱚᱸ ᱡᱟᱹᱥᱛᱤ ᱦᱩᱭᱮᱱᱟ, ᱮᱱᱛᱮ ᱨᱮᱦᱚᱸ ᱟᱹᱫᱤᱵᱟᱹᱥᱤ ᱠᱚ ᱛᱟᱞᱟᱨᱮ ᱥᱚᱨᱠᱟᱨᱟᱜ ᱯᱚᱨᱛᱚᱱ ᱠᱷᱚᱱ ᱮᱛᱚᱦᱚᱵ ᱠᱟᱛᱮ ᱠᱟᱨᱮᱱᱴ ᱨᱮᱱᱟᱜ ᱥᱩᱵᱤᱫᱷᱟ ᱵᱟᱝ ᱠᱚ ᱧᱟᱢᱮᱜᱼᱟ᱾ ᱟᱨ ᱚᱱᱠᱟ ᱞᱮᱠᱟᱜᱮ ᱴᱨᱟᱭᱤᱵᱽ ᱴᱤᱵᱷᱤ ᱨᱮᱱᱟᱜ ᱟᱨᱥᱤ ᱨᱮ ᱢᱤᱫ ᱪᱤᱛᱟᱹᱨ ᱡᱷᱟᱞᱠᱟᱣ ᱨᱟᱠᱟᱵ ᱮᱱᱟ, ᱡᱟᱦᱟᱸ ᱫᱚ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱠᱚᱯᱛᱤᱯᱚᱫᱟ ᱵᱚᱱᱚᱛ ᱨᱮᱱᱟᱜ ᱥᱟᱜᱚᱨ ᱥᱟᱦᱤ ᱟᱨ ᱠᱟᱯᱞᱟᱪᱩᱣᱟ ᱟᱹᱛᱩ ᱨᱮ ᱧᱮᱞ ᱧᱟᱢ ᱮᱱᱟ᱾ ᱚᱱᱟ ᱟᱹᱛᱩ ᱨᱮᱱ ᱦᱚᱲ ᱠᱚ 20 ᱵᱚᱨᱥᱚ ᱞᱮᱠᱟ ᱛᱟᱺᱜᱤ ᱛᱟᱲᱟᱜ ᱨᱮ ᱢᱮᱱᱟᱜ ᱠᱚᱣᱟ, ᱟᱠᱚ ᱤᱞᱮᱠᱴᱨᱤᱥᱤᱴᱤ ᱥᱚᱨᱠᱟᱨ ᱯᱟᱦᱴᱟ ᱥᱮᱱ ᱠᱷᱚᱱ ᱠᱚ ᱧᱟᱢᱟ ᱢᱮᱱᱛᱮ᱾ ᱢᱮᱱᱠᱷᱟᱱ ᱛᱟᱺᱜᱤ ᱛᱟᱺᱜᱤ ᱛᱮ ᱥᱮᱨᱢᱟ ᱯᱤᱪᱷᱩ ᱥᱮᱨᱢᱟ ᱵᱤᱞᱚᱢ ᱪᱟᱞᱟᱣ ᱮᱱᱟ, ᱮᱱᱛᱮ ᱨᱮᱦᱚᱸ ᱟᱠᱚᱣᱟᱜ ᱟᱸᱥ ᱠᱩᱠᱢᱩ ᱫᱚ ᱱᱤᱛ ᱫᱷᱟᱹᱵᱤᱡ ᱵᱟᱝ ᱥᱟᱹᱨᱤ ᱠᱟᱱᱟ᱾ ᱟᱨ ᱚᱱᱟ ᱛᱮᱜᱮ ᱵᱟᱱᱟᱨ ᱟᱹᱛᱩ ᱨᱮᱱ ᱦᱚᱲ ᱠᱚ ᱛᱮᱦᱮᱧ ᱢᱤᱫ ᱡᱩᱢᱤᱫ ᱠᱟᱛᱮᱫ ᱠᱚᱯᱛᱤᱯᱚᱫᱟ ᱠᱷᱚᱱ ᱩᱛᱚᱞᱟ ᱪᱟᱞᱟᱜ ᱰᱟᱦᱟᱨ ᱠᱚ ᱡᱟᱸᱜᱮ ᱫᱟᱨᱟᱢ ᱞᱮᱫᱼᱟ᱾ ᱛᱮᱦᱮᱧ ᱦᱩᱭᱩᱜ ᱠᱟᱱᱟ 2022, 2018 ᱢᱚᱥᱤᱦᱟ ᱨᱮ ᱢᱟᱱᱮ ᱤᱞᱮᱠᱴᱨᱤᱠ ᱥᱚᱨᱚᱧᱡᱟᱢ ᱵᱳᱨᱰ ᱠᱚ ᱚᱱᱟ ᱠᱟᱱᱛᱷᱚ ᱨᱮᱠᱚ ᱞᱟᱴᱷᱟ ᱟᱠᱟᱫᱟ᱾ ᱱᱤᱛ ᱯᱚᱨᱡᱚᱱᱛᱚ ᱟᱞᱮ ᱴᱚᱞᱟ ᱨᱮ ᱞᱟᱭᱤᱱ ᱵᱟᱹᱱᱩᱜ ᱟᱹᱱᱤᱡ᱾ ᱚᱱᱟ ᱵᱷᱤᱛᱤᱨ ᱨᱮ ᱵᱟᱨ ᱯᱮ ᱫᱷᱟᱣ ᱞᱟᱭᱤᱱᱢᱮᱱ ᱠᱚᱠᱚ ᱪᱟᱞᱟᱣ ᱞᱮᱱᱟ ᱡᱮ ᱯᱩᱭᱥᱟᱹ ᱮᱢᱟ ᱞᱮᱯᱮ ᱢᱮᱱᱛᱮ, ᱚᱱᱟ ᱵᱤᱞ ᱠᱚ ᱤᱫᱤᱭᱮᱫ ᱛᱟᱦᱮᱸᱫ᱾ ᱟᱫᱚ ᱠᱷᱩᱱᱴᱤ ᱦᱚᱸ ᱵᱟᱠᱚ ᱧᱮᱞ ᱧᱟᱢ ᱠᱮᱫᱟ, ᱥᱮ ᱛᱟᱨ ᱦᱚᱸ ᱵᱟᱠᱚ ᱧᱮᱞ ᱧᱟᱢ ᱠᱮᱫ ᱛᱮ ᱟᱫᱚ ᱠᱚ ᱢᱮᱱ ᱠᱮᱜᱼᱟ, "ᱵᱟᱝᱟ, ᱵᱤᱞ ᱫᱚ ᱵᱟᱹᱪᱩᱜ ᱟᱹᱱᱤᱡ᱾" ᱢᱟᱲᱟᱝ ᱫᱚᱠᱚ ᱢᱮᱱ ᱞᱮᱭᱟ, "ᱵᱤᱞ ᱞᱟᱜᱟᱫ ᱞᱮ ᱦᱮᱡ ᱟᱠᱟᱱᱟ᱾" ᱟᱫᱚ ᱟᱞᱮ ᱞᱮ ᱢᱮᱛᱟ ᱠᱚ ᱠᱟᱱᱟ, "ᱦᱚᱸ, ᱡᱩᱫᱤ ᱯᱮ ᱦᱮᱡ ᱟᱠᱟᱱᱟ ᱵᱤᱞ ᱢᱮᱱᱛᱮ, ᱮᱢᱟ ᱯᱮᱭᱟᱞᱮ᱾" ᱠᱚᱭᱚᱜ ᱵᱟᱲᱟ ᱠᱮᱜᱼᱟ ᱠᱚ, ᱛᱟᱨ ᱦᱚᱸ ᱵᱟᱠᱚ ᱧᱮᱞ ᱧᱟᱢ ᱠᱮᱜᱼᱟ, ᱥᱮ ᱠᱷᱩᱱᱴᱤ ᱦᱚᱸ ᱵᱟᱠᱚ ᱧᱮᱞ ᱧᱟᱢ ᱠᱮᱜᱼᱟ᱾ ᱚᱱᱟᱛᱮ ᱛᱮᱦᱮᱧ ᱫᱚ ᱫᱩᱲᱩᱵ ᱟᱠᱟᱱᱟ ᱱᱚᱣᱟ ᱩᱛᱞᱟ ᱠᱚᱯᱛᱤᱯᱚᱫᱟ ᱦᱚᱨ ᱨᱮ᱾ ᱡᱚᱛᱚ ᱜᱟᱹᱰᱤ ᱢᱚᱴᱚᱨ ᱡᱚᱛᱚᱣᱟᱜ ᱞᱮ ᱟᱠᱚᱴ ᱟᱠᱟᱜᱼᱟ᱾ ᱢᱟᱲᱟᱝ ᱫᱚᱯᱮ ᱞᱟᱹᱭ ᱟᱫᱮ ᱛᱟᱦᱮᱸᱫ? ᱦᱳᱭ, ᱢᱟᱲᱟᱝ ᱚᱱᱠᱟ ᱜᱮᱞᱮ, ᱚᱱᱟ ᱤᱞᱮᱠᱥᱚᱱ 3 ᱢᱟᱥ ᱢᱟᱲᱟᱝ ᱨᱮᱞᱮ ᱮᱢ ᱞᱮᱫ, ᱢᱟᱱᱮ ᱨᱟᱥᱛᱟ ᱨᱳᱠᱳ ᱞᱮᱫ ᱛᱟᱦᱮᱸᱫ᱾ ᱡᱚᱛᱚ ᱚᱯᱷᱤᱥᱚᱨ ᱠᱚᱠᱚ ᱦᱮᱡᱼᱟ, ᱦᱮᱡ ᱠᱟᱛᱮ ᱚᱞ ᱠᱮᱜᱼᱟ ᱠᱚ, ᱤᱫᱤ ᱠᱮᱜᱼᱟ ᱠᱚ, ᱢᱮᱱ ᱠᱮᱜᱼᱟ ᱠᱚ, "3 ᱢᱟᱥ ᱵᱷᱤᱛᱤᱨ ᱨᱮᱞᱮ ᱞᱟᱭᱤᱱ ᱞᱮ ᱠᱚᱨᱟᱣ ᱟᱯᱮᱭᱟ᱾" 3 ᱢᱟᱥ ᱪᱮᱫ, ᱛᱮᱦᱮᱧ ᱢᱮᱥᱮ 6-7 ᱢᱟᱥ ᱦᱩᱭᱮᱱᱟ, ᱚᱠᱚᱭ ᱜᱮ ᱫᱮᱠᱷᱟ ᱫᱚᱨᱥᱚᱱ ᱜᱮ ᱵᱟᱹᱱᱩᱜ᱾ ᱡᱩᱫᱤ ᱯᱷᱳᱱ ᱱᱚᱢᱵᱚᱨ ᱠᱚᱠᱚ ᱮᱢ ᱞᱮᱜᱼᱟ, ᱯᱷᱳᱱ ᱟᱠᱚ ᱨᱮᱠᱚ ᱢᱮᱱᱟ ᱡᱮ ᱟᱞᱮ ᱫᱚ ᱱᱤᱛᱚᱜ ᱫᱚᱞᱮ ᱵᱚᱫᱚᱞ ᱮᱱᱟ᱾ ᱩᱱᱠᱩᱣᱟᱜ ᱢᱮᱱ, ᱱᱚᱣᱟ ᱵᱟᱵᱚᱫ ᱛᱮ ᱟᱭᱢᱟ ᱫᱷᱟᱣ ᱜᱮ ᱥᱚᱨᱠᱟᱨ ᱨᱮᱱᱟᱜ ᱟᱹᱢᱟᱹᱞᱤᱭᱟᱹ ᱠᱷᱚᱱ ᱮᱛᱚᱦᱚᱵ ᱠᱟᱛᱮᱫ ᱵᱤᱰᱤᱳ ᱥᱟᱶᱛᱮ ᱮᱥᱰᱤᱳ ᱦᱚᱸ ᱟᱠᱚᱣᱟᱜ ᱮᱴᱠᱮᱴᱚᱬᱮ ᱨᱮᱱᱟᱜ ᱠᱟᱛᱷᱟ ᱠᱚ ᱞᱟᱹᱭᱮᱫ ᱠᱚ ᱛᱟᱦᱮᱸ ᱠᱟᱱᱟ᱾ ᱮᱱᱛᱮ ᱨᱮᱦᱚᱸ ᱟᱠᱚᱣᱟᱜ ᱮᱴᱠᱮᱴᱚᱬᱮ ᱨᱮᱱᱟᱜ ᱠᱟᱛᱷᱟ ᱥᱚᱞᱦᱮ ᱵᱟᱵᱚᱫ ᱯᱟᱹᱭᱲᱤ ᱵᱟᱝ ᱠᱚ ᱞᱟᱦᱟ ᱟᱠᱟᱜᱼᱟ᱾ ᱚᱱᱟ ᱠᱷᱟᱹᱛᱤᱨ ᱜᱮ ᱟᱹᱫᱤᱵᱟᱹᱥᱤ ᱠᱚ ᱟᱠᱚ ᱡᱚᱢᱮᱞᱟᱭ ᱥᱟᱺᱦᱤᱡ ᱡᱩᱢᱤᱫ ᱠᱟᱛᱮᱫ ᱱᱚᱣᱟ ᱰᱟᱦᱟᱨ ᱠᱟᱹᱢᱤ ᱦᱚᱨᱟ ᱫᱚᱠᱚ ᱥᱟᱹᱛ ᱥᱟᱯᱲᱟᱣ ᱞᱮᱫᱼᱟ᱾ 45 ᱵᱚᱨᱥᱚ ᱞᱮᱠᱟ ᱚᱵᱟ ᱟᱠᱟᱱᱟ, ᱟᱞᱮ ᱟᱹᱛᱩ ᱨᱮ ᱠᱚᱨᱮᱱᱴ ᱵᱟᱹᱱᱩᱜᱼᱟ᱾ ᱤᱱᱟᱹ ᱢᱮᱱᱛᱮ ᱟᱞᱮ ᱯᱩᱨᱟᱹ ᱦᱟᱴ ᱦᱩᱨᱟ ᱨᱮ ᱜᱟᱹᱰᱤ ᱞᱮ ᱮᱥᱮᱫ᱾ ᱟᱨ ᱡᱩᱫᱤ ᱞᱟᱭᱤᱱ ᱠᱟᱠᱚ ᱮᱢᱟ ᱯᱮᱭᱟ? ᱠᱟᱞᱮ ᱥᱮᱱᱚᱜᱼᱟ ᱩᱨᱟ ᱛᱮ᱾ ᱟᱭᱟᱨᱮ ᱛᱮᱯᱮ ᱥᱚᱨᱠᱟᱨ ᱯᱮ ᱠᱟᱹᱡᱤ? ᱠᱟᱹᱡᱤ ᱠᱮᱫ ᱞᱮ᱾ ᱛᱤᱱᱟᱹᱜ ᱠᱟᱹᱡᱤ? ᱠᱟᱹᱡᱤ ᱠᱮᱫ ᱞᱮ ᱡᱮ ᱟᱞᱮ ᱫᱚ, ᱟᱞᱮ ᱟᱹᱛᱩ ᱨᱮ ᱠᱚᱨᱮᱱᱴ ᱵᱟᱹᱱᱩᱜᱼᱟ, ᱩᱱᱠᱩ ᱯᱟᱲᱟᱣ ᱛᱮ ᱠᱚᱥᱴᱚ ᱠᱟᱱᱟ᱾ ᱠᱤ ᱟᱞᱮ ᱢᱟᱹᱰᱤ ᱜᱷᱩᱴᱩ ᱠᱚᱨᱮ ᱱᱩᱵᱮ ᱨᱮ ᱢᱮᱱᱟᱜ ᱞᱮᱭᱟ, ᱤᱱᱟᱹ ᱢᱮᱱᱛᱮ ᱟᱞᱮ ᱫᱚ ᱱᱤᱱᱟᱹ ᱞᱮ ᱯᱩᱨᱟ ᱫᱚᱞᱮ ᱠᱮᱥᱮᱰᱮ ᱛᱟᱱᱟ, ᱠᱚᱨᱮᱱᱴ ᱠᱟ ᱦᱤᱡᱩᱜ ᱛᱟᱱᱟ᱾ ᱟᱹᱛᱩ ᱦᱚᱲᱟᱜ ᱞᱟᱹᱭ ᱵᱟᱝᱢᱟ ᱩᱥᱟᱹᱨᱟ ᱥᱟᱺᱦᱤᱡ ᱟᱠᱚᱣᱟᱜ ᱮᱴᱠᱮᱴᱚᱬᱮ ᱥᱚᱞᱦᱮ ᱵᱟᱵᱚᱫ ᱥᱚᱨᱠᱟᱨ ᱯᱟᱦᱴᱟ ᱥᱮᱱ ᱠᱷᱚᱱ ᱵᱚᱱᱫᱮᱡ ᱦᱟᱛᱟᱜ ᱢᱟ᱾ ᱢᱚᱭᱩᱨᱵᱷᱚᱸᱡᱽ ᱠᱷᱚᱱ ᱡᱚᱜᱚᱫᱤᱥ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾